ᱢᱮ, ᱢᱮᱱ ᱢᱮ, ᱦᱮᱞᱳ ᱜᱟᱛᱮ ᱠᱚ᱾ ᱨᱚᱲ ᱢᱟᱠᱚ᱾ ᱦᱮᱸ᱾ ᱢᱟᱞᱚ ᱨᱮᱭᱟᱜ ᱛᱟᱦᱮᱸ ᱞᱮᱱᱠᱷᱟᱱᱤᱧ ᱜᱟᱞᱢᱟᱨᱟᱣ ᱠᱮᱭᱟ᱾ ᱵᱟᱝ, ᱱᱤᱝᱠᱟᱹᱭ ᱢᱮ ᱛᱚ, ᱦᱮᱞᱳ᱾ ᱵᱟᱹᱧ ᱦᱮᱞᱳᱭᱟ᱾ ᱢᱮᱱ ᱢᱮ᱾ ᱵᱟᱹᱧ ᱦᱮᱞᱳᱭᱟ᱾ ᱪᱮᱫᱟᱜ? ᱱᱩᱭ ᱫᱚ ᱟᱢᱜᱮᱢ ᱛᱤᱸᱜᱩ ᱟᱠᱟᱱᱟ, ᱱᱩᱭ ᱫᱚ ᱤᱧ ᱟᱢ ᱵᱟᱹᱦᱩ ᱠᱟᱱᱟᱭ᱾ ᱦᱮᱸ᱾ ᱟᱢ ᱜᱮᱛᱤᱧ ᱟᱢ ᱵᱟᱹᱦᱩ ᱠᱟᱱᱟ᱾ ᱤᱧ ᱟᱢ ᱨᱮᱱ ᱵᱟᱹᱦᱩ ᱠᱟᱹᱱᱟᱹᱧ᱾ ᱦᱮᱸ, ᱛᱚᱵᱮ ᱤᱧ ᱡᱟᱶᱟᱭ ᱠᱟᱱᱟᱢ, ᱤᱧ ᱟᱢ ᱵᱟᱹᱦᱩ ᱠᱟᱹᱱᱟᱹᱧ᱾ ᱟᱨ ᱩᱱᱤ? ᱩᱱᱤ ᱫᱚ ᱵᱟᱝ ᱠᱟᱱᱟᱭ᱾ ᱛᱚ ᱢᱟ ᱛᱚ ᱢᱮᱛᱟ ᱠᱚᱢᱮ, ᱦᱮᱞᱳ ᱜᱟᱛᱮ ᱠᱚ, ᱱᱚᱝᱠᱟ ᱛᱤ ᱦᱤᱞᱟᱹᱣ ᱢᱮ ᱪᱮᱛᱟᱱ᱾ ᱵᱟᱝ᱾ ᱢᱮᱱ ᱢᱮ᱾ ᱪᱤᱠᱟᱹ ᱞᱟᱹᱜᱤᱫ? ᱚᱱᱠᱟ ᱞᱟᱹᱜᱤᱫ, ᱢᱮᱱ ᱢᱮ᱾ ᱨᱚᱲ ᱢᱟᱠᱚ᱾ ᱱᱩᱠᱩ ᱠᱚ ᱨᱚᱲᱟᱹᱧᱟ? ᱦᱮᱸ᱾ ᱢᱟ᱾ ᱪᱮᱫ ᱞᱮᱠᱟᱧ ᱛᱤᱭᱟ? ᱢᱮᱛᱟ ᱠᱚᱢᱮ, ᱦᱮᱞᱳ᱾ ᱚᱱᱠᱟ ᱠᱚ ᱢᱮ᱾ ᱢᱟᱞᱚ ᱨᱮ ᱠᱮᱥᱮᱴ ᱦᱮᱱᱟᱜ ᱛᱟᱢᱟ? ᱦᱮᱸ᱾ ᱤᱭᱟᱹ ᱦᱮᱱᱟᱜ ᱛᱟᱢᱟ? ᱢᱟᱨᱞᱚ ᱨᱮ ᱠᱚ ᱨᱚᱲᱟ᱾ ᱢᱟᱨᱞᱚ ᱨᱮ ᱠᱚ ᱨᱚᱲᱟ᱾ ᱢᱟᱨᱞᱚ ᱨᱮ ᱠᱮᱥᱮᱴ ᱢᱮᱱᱟᱜ ᱛᱟᱢᱟ? ᱦᱮᱸ ᱛᱚ, ᱢᱟ ᱛᱚ, ᱢᱟᱱᱮ ᱦᱮᱞᱳ᱾ ᱚᱱᱠᱟ ᱢᱮ, ᱛᱤ ᱦᱚᱸ ᱞᱟᱹᱭ᱾ ᱢᱟ᱾ ᱢᱟᱨᱞᱚ ᱨᱮ ᱠᱮᱥᱮᱴ ᱵᱟᱹᱱᱩᱜ ᱛᱟᱭᱟ ᱛᱚ᱾ ᱦᱮᱱᱟᱜᱼᱟ, ᱟᱢ ᱫᱚ ᱱᱤᱝᱠᱟᱹ ᱢᱮ, ᱱᱤᱝᱠᱟᱹ, ᱱᱤᱝᱠᱟᱹ, ᱱᱤᱝᱠᱟᱹ᱾ ᱠᱟᱛᱷᱟ ᱢᱟ ᱠᱚ ᱢᱟᱨᱞᱚ ᱨᱮ, ᱢᱟ ᱠᱷᱟᱹᱞᱤ ᱦᱮᱞᱳ ᱜᱟᱛᱮ ᱠᱚ ᱢᱮᱱ ᱢᱮᱥᱮ᱾ ᱢᱟ, ᱱᱚᱰᱮ ᱠᱷᱚᱱ ᱡᱟᱶᱟᱭ᱾ ᱫᱮᱱ ᱤᱧ ᱥᱟᱵ ᱟᱨᱤᱧ ᱢᱮᱱᱟ᱾ ᱟᱢ ᱫᱚ ᱢᱮᱱ ᱫᱟᱲᱮᱭᱟᱜᱼᱟ? ᱮᱲᱮ ᱥᱮ ᱥᱟᱹᱨᱤ? ᱥᱟᱹᱨᱤ ᱜᱮ᱾ ᱥᱟᱹᱨᱤ ᱜᱮ? ᱦᱮᱸ᱾ ᱛᱚ ᱫᱮᱱ ᱦᱮᱞᱳ ᱤᱫᱤ᱾ ᱛᱚ ᱢᱟ ᱛᱚᱵᱮ, ᱚᱱᱠᱟ ᱫᱚ ᱵᱟᱝ, ᱱᱚᱰᱮ ᱠᱷᱚᱱᱟᱜ ᱜᱮ ᱱᱤᱝᱠᱟᱹ ᱢᱮ, ᱱᱚᱜᱼᱚᱭ ᱛᱤ ᱦᱚᱸ ᱨᱟᱠᱟᱵ ᱛᱟᱢᱟ᱾ ᱟᱪᱪᱷᱟ, ᱵᱟᱹᱧ ᱛᱤᱧ ᱛᱟᱭᱚᱢ ᱛᱤᱧ ᱤᱭᱟᱹᱭᱟ᱾ ᱦᱮᱸ, ᱢᱟ ᱢᱮ, ᱦᱮᱞᱳ᱾ ᱛᱚ ᱱᱚᱢᱵᱚᱨ ᱯᱮ ᱫᱚᱦᱚ ᱟᱠᱟᱫ ᱛᱟᱭᱟ? ᱦᱮᱸ᱾ ᱛᱚ ᱦᱮᱞᱳ᱾ ᱢᱮᱱ ᱫᱟᱠᱚ, ᱞᱟᱹᱭ ᱢᱮ, ᱢᱮᱱ ᱫᱟᱠᱚ᱾ ᱦᱮᱞᱳ᱾ ᱦᱮᱸ, ᱟᱸᱡᱚᱢ ᱵᱟᱢ ᱫᱟᱲᱮᱭᱟᱛᱟ ᱠᱚ ᱠᱟᱱᱟ, ᱵᱟᱹᱭ ᱵᱟᱹᱭ ᱛᱮᱠᱚ ᱨᱚᱲ ᱮᱫᱟ᱾ ᱦᱮᱞᱳ᱾ ᱩᱠᱩᱨᱭᱟ, ᱩᱠᱩᱨ ᱠᱚ ᱨᱚᱲ ᱮᱫᱟ ᱠᱚ? ᱩᱠᱩᱨ ᱠᱚ ᱨᱚᱲ ᱮᱫᱟ ᱠᱚ? ᱦᱮᱸ? ᱩᱠᱩᱨ ᱠᱚ ᱨᱚᱲ ᱮᱫᱟ? ᱢᱮᱛᱟ ᱠᱚᱢ, ᱫᱟᱠᱟᱭ ᱱᱟᱯᱮ ᱱᱟ᱾ ᱚᱠᱟᱭ ᱱᱟᱯᱮ ᱱᱟ ᱵᱟᱹᱦᱩ ᱠᱚ? ᱵᱟᱹᱦᱩ ᱠᱚ ᱜᱚᱲᱚᱢ ᱠᱩᱲᱤ ᱠᱟᱱᱟ ᱠᱚ ᱥᱮ? ᱦᱮᱸ, ᱜᱚᱲᱚᱢ ᱪᱷᱩᱴᱩ ᱵᱟᱹᱦᱩ᱾ ᱪᱷᱩᱴᱩ ᱵᱟᱹᱦᱩ, ᱪᱷᱩᱴᱩ ᱵᱟᱹᱦᱩ ᱢᱮᱛᱟᱭ ᱠᱟᱱᱟ? ᱪᱷᱩᱴᱩ ᱵᱟᱹᱦᱩ᱾ ᱟᱪᱪᱷᱟ, ᱟᱪᱪᱷᱟ, ᱟᱪᱪᱷᱟ᱾ ᱪᱷᱩᱴᱩ ᱵᱟᱹᱦᱩᱧ ᱢᱮᱛᱟᱭ ᱠᱟᱱᱟ᱾ ᱟᱪᱪᱷᱟ᱾ ᱚᱠᱟᱭᱱᱟ ᱵᱟᱹᱦᱩ? ᱪᱷᱩᱴᱩ ᱵᱟᱹᱦᱩ? ᱮ ᱪᱷᱩᱴᱩ ᱵᱟᱹᱦᱩ᱾ ᱥᱤᱢ ᱜᱚᱡ ᱠᱟᱫᱮ ᱢᱮᱱᱫᱟᱭ᱾ ᱪᱷᱩᱴᱩ ᱵᱟᱹᱦᱩ ᱱᱟ᱾ ᱥᱤᱢ ᱜᱚᱡ ᱠᱟᱫᱮ᱾ ᱱᱟ ᱢᱟᱢᱟ ᱵᱟᱫᱮ ᱨᱩᱣᱟᱹᱜ ᱠᱟᱱᱟᱭ᱾ ᱛᱮᱱᱟ ᱪᱷᱩᱴᱩ ᱵᱟᱹᱦᱩ᱾ ᱢᱮᱱᱫᱟ ᱥᱤᱢ ᱜᱚᱡ ᱠᱟᱫᱮᱭᱟᱹᱧ᱾ ᱪᱷᱩᱴᱩ ᱵᱟᱹᱦᱩ᱾ ᱟᱸᱡᱚᱢ ᱛᱟᱢ ᱜᱮᱭᱟᱭ᱾ ᱮ ᱪᱷᱩᱴᱩ ᱵᱟᱹᱦᱩ᱾ ᱚᱠᱚᱭ ᱜᱤᱫᱽᱨᱟᱹᱭ ᱦᱚᱦᱚ ᱠᱮᱫᱟᱭ? ᱟᱸᱡᱚᱢ ᱛᱟᱢ ᱜᱮ, ᱞᱟᱹᱭ ᱠᱟᱹᱱᱟᱹᱧ ᱥᱮ᱾ ᱪᱷᱩᱴᱩ ᱵᱟᱹᱵᱩ, ᱪᱮᱫ ᱮᱢ ᱠᱟᱹᱢᱤ ᱠᱮᱫᱟ? ᱫᱟᱠᱟ ᱩᱛᱩ ᱠᱮᱫᱟᱢ ᱥᱮ ᱵᱟᱝᱟ? ᱪᱮᱫ ᱥᱟᱦᱟᱱᱮᱢ ᱟᱹᱜᱩᱭᱮᱫᱟ ᱥᱮ ᱪᱮᱫ ᱱᱟ? ᱪᱮᱫ ᱠᱚᱢ ᱠᱟᱹᱢᱤᱭᱮᱫᱟ ᱱᱟ, ᱪᱷᱩᱴᱩ ᱵᱟᱹᱦᱩ? ᱮ ᱪᱷᱩᱴᱩ ᱵᱟᱹᱦᱩ, ᱪᱷᱩᱴᱩ ᱵᱟᱹᱦᱩ, ᱪᱷᱩᱴᱩ ᱫᱚ ᱱᱟ ᱠᱩᱞ ᱠᱟᱭ ᱢᱮ, ᱤᱧ ᱤᱫᱤᱭᱤᱧᱟ ᱢᱟᱨᱞᱚᱝ ᱛᱮ᱾ ᱨᱩᱣᱟᱹᱜ ᱠᱟᱱᱟᱭ᱾ ᱮᱠᱟᱭ ᱜᱮ ᱵᱟᱹᱜᱤ ᱦᱚᱴᱚ ᱟᱭᱟᱢ ᱤᱧ ᱫᱚ ᱟᱫᱚ᱾ ᱢᱟᱢᱟ ᱵᱟᱹᱧ ᱧᱮᱞ ᱟᱹᱜᱩᱭᱮᱭᱟ ᱱᱟ, ᱪᱷᱩᱴᱩ ᱠᱩᱞ ᱠᱟᱭ ᱢᱮ, ᱪᱷᱩᱴᱩ ᱠᱩᱞ ᱠᱟᱭ ᱢᱮ, ᱤᱫᱤᱭᱤᱧᱟᱭ ᱪᱷᱩᱴᱩ᱾ ᱩᱠᱩᱨ ᱠᱚ ᱨᱚᱲ ᱮᱫᱟᱭᱟ?